ᱡᱚᱦᱟᱨ ᱜᱟᱛᱮ ᱠᱚ, ᱥᱟᱹᱜᱩᱱ ᱥᱮᱛᱟᱜ ᱥᱟᱱᱟᱢ ᱜᱟᱛᱮ ᱠᱚ᱾ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱜᱟᱛᱮ ᱠᱚ, ᱛᱮᱦᱮᱧ ᱫᱚ ᱢᱤᱫᱴᱟᱝ ᱢᱳᱴᱤᱵᱷᱮᱥᱚᱱ ᱠᱟᱛᱷᱟᱧ ᱞᱟᱹᱭ ᱟᱵᱚᱱᱟ, ᱡᱟᱦᱟᱸ ᱢᱳᱴᱤᱵᱷᱮᱥᱚᱱ ᱠᱟᱛᱷᱟ ᱟᱸᱡᱚᱢ ᱞᱮᱠᱷᱟᱡ ᱵᱚᱱ ᱟᱵᱚ ᱠᱟᱹᱴᱤᱡ ᱪᱩᱞᱩᱝ ᱦᱚᱞᱮᱣ, 1%, 2% ᱦᱚᱞᱮᱣ ᱟᱵᱚᱣᱟᱜ ᱡᱤᱵᱚᱱ ᱨᱮᱭᱟᱜ ᱢᱚᱨᱟᱞ ᱵᱷᱮᱞᱩ ᱟᱵᱚ ᱵᱚᱦᱚᱜ ᱨᱮ ᱵᱚᱞᱚ ᱟᱵᱚᱱᱟ᱾ ᱛᱚ ᱱᱚᱣᱟ ᱢᱳᱴᱤᱵᱷᱮᱥᱚᱱ ᱠᱟᱹᱦᱱᱤ ᱫᱚ ᱥᱟᱱᱟᱢ ᱦᱚᱲ ᱜᱮᱵᱚᱱ ᱟᱸᱡᱚᱢ ᱟᱠᱟᱫᱼᱟ, ᱥᱟᱱᱟᱢ ᱦᱚᱲ ᱜᱮᱵᱚᱱ ᱵᱟᱲᱟᱭᱟ, ᱛᱚᱵᱩᱣ ᱠᱟᱹᱴᱤᱡ ᱪᱩᱞᱩᱝ ᱨᱤᱯᱤᱴᱮᱰ ᱠᱟᱛᱮ ᱱᱚᱣᱟ ᱠᱟᱹᱦᱱᱤ ᱫᱚᱧ ᱞᱟᱹᱭ ᱟᱵᱚᱱᱟ᱾ ᱱᱚᱣᱟ ᱠᱟᱹᱦᱱᱤ ᱨᱮᱭᱟᱜ ᱡᱟᱦᱟᱸ ᱥᱟᱨᱢᱚᱨᱢᱚ, ᱚᱱᱟ ᱦᱚᱸᱧ ᱞᱟᱹᱭ ᱟᱵᱚᱱᱟ᱾ ᱟᱵᱚ ᱥᱟᱱᱟᱢ ᱢᱟᱹᱱᱢᱤ ᱱᱚᱣᱟ ᱫᱩᱱᱤᱭᱟᱹ ᱫᱷᱟᱹᱨᱛᱤ ᱨᱮ ᱡᱷᱚᱛᱚ ᱠᱤᱪᱷᱩ ᱜᱮ ᱢᱮᱱᱟᱜᱼᱟ, ᱠᱤᱱᱛᱩ ᱡᱷᱚᱛᱚ ᱠᱤᱪᱷᱩ ᱜᱮᱵᱚᱱ ᱵᱟᱰᱟᱭ ᱠᱟᱛᱮ ᱦᱚᱸ ᱟᱵᱚᱣᱟᱜ ᱡᱤᱵᱚᱱ ᱨᱮ ᱵᱟᱵᱚᱱ ᱮᱯᱞᱟᱭ ᱠᱷᱟᱹᱛᱤᱨ ᱟᱵᱚ ᱥᱟᱨᱛᱷᱚᱠᱚᱛᱟ ᱵᱟᱵᱚᱱ ᱧᱟᱢ ᱫᱟᱲᱮᱭᱟᱜᱼᱟ᱾ ᱱᱚᱣᱟ ᱜᱮ ᱦᱩᱭᱩᱜ ᱠᱟᱱᱟ ᱜᱟᱛᱮ ᱠᱚ ᱨᱤᱭᱮᱞ ᱯᱷᱮᱞᱴ᱾ ᱪᱚᱞᱚ ᱛᱟᱦᱞᱮ ᱠᱟᱹᱦᱱᱤ ᱵᱚᱱ ᱮᱦᱚᱵ ᱞᱮᱜᱮ᱾ ᱜᱟᱛᱮ ᱠᱚ, ᱠᱟᱹᱦᱱᱤ ᱮᱦᱚᱵ ᱢᱟᱲᱟᱝ ᱡᱟᱦᱟᱸ ᱠᱟᱛᱷᱟ ᱟᱞᱮ ᱵᱟᱨ ᱵᱟᱨ ᱢᱤᱫᱴᱟᱝ ᱠᱟᱛᱷᱟ ᱞᱮ ᱞᱟᱹᱭᱟ, ᱱᱚᱣᱟ ᱤᱭᱩᱴᱩᱵᱽ ᱪᱮᱱᱮᱞ ᱨᱮᱫᱚ ᱫᱤᱱ ᱥᱮᱛᱟᱜ ᱢᱳᱴᱤᱵᱷᱮᱥᱚᱱ ᱠᱟᱹᱦᱱᱤ ᱥᱟᱶᱛᱮ ᱢᱳᱴᱤᱵᱷᱮᱥᱚᱱ ᱥᱯᱤᱪ ᱥᱟᱶᱛᱮ ᱢᱟᱹᱱᱢᱤ ᱨᱤᱞᱮᱴᱮᱰ ᱠᱤᱪᱷᱩ ᱠᱳᱣᱟᱞᱤᱴᱤ ᱥᱟᱶᱛᱮ ᱫᱩᱱᱤᱭᱟᱹ ᱫᱷᱟᱹᱨᱛᱤ ᱨᱤᱞᱮᱴᱮᱰ ᱠᱤᱪᱷᱩ ᱤᱥᱩᱥ ᱪᱮᱛᱟᱱ ᱨᱮ ᱵᱷᱤᱰᱤᱭᱳ ᱦᱤᱡᱩᱜᱼᱟ᱾ ᱟᱨ ᱥᱟᱱᱛᱟᱲ ᱥᱚᱢᱟᱡᱽ ᱨᱤᱱ ᱟᱵᱚᱨᱮᱱ ᱯᱟᱹᱴᱷᱩᱣᱟᱹ ᱜᱤᱫᱽᱨᱟᱹ ᱱᱮᱜᱮᱴᱤᱵᱷᱤᱴᱤ ᱡᱟᱦᱟᱸᱭ ᱦᱚᱲ ᱢᱮᱱᱟᱜ ᱠᱚᱣᱟ, ᱩᱱᱠᱩ ᱠᱚ ᱡᱟᱛᱮ ᱯᱚᱡᱮᱴᱤᱵᱷᱤᱴᱤ ᱦᱮᱡ ᱠᱟᱛᱮᱫ ᱟᱠᱚᱣᱟᱜ ᱡᱤᱭᱚᱱ ᱨᱮᱭᱟᱜ ᱛᱟᱲᱟᱢ ᱰᱟᱦᱟᱨ ᱢᱟᱲᱟᱝ ᱠᱷᱚᱡ ᱢᱟᱲᱟᱝ ᱥᱮᱫ ᱠᱚ ᱞᱟᱦᱟ ᱤᱫᱤ ᱢᱟ, ᱚᱱᱟ ᱨᱮᱭᱟᱜ ᱜᱮ ᱢᱤᱫᱴᱟᱝ ᱦᱩᱰᱤᱧ ᱢᱟᱪᱷᱟ ᱜᱟᱛᱮ ᱠᱚ ᱢᱤᱫᱴᱟᱝ ᱯᱨᱚᱪᱮᱥᱴᱟ᱾ ᱟᱨ ᱡᱟᱦᱟᱸᱭ ᱠᱚ ᱯᱨᱚᱛᱷᱚᱢ ᱯᱮ ᱧᱮᱞᱮᱜᱼᱟ, ᱱᱚᱣᱟ ᱱᱚᱝᱠᱟᱱᱟᱜ ᱠᱚᱱᱴᱮᱱᱴ ᱡᱩᱫᱤ ᱯᱮ ᱠᱩᱥᱤᱭᱟᱜ ᱠᱷᱟᱡ, ᱛᱟᱦᱚᱞᱮ ᱞᱟᱭᱤᱠ ᱫᱟᱲᱮᱭᱟᱜᱼᱟ ᱯᱮ, ᱠᱚᱢᱮᱱᱴ ᱫᱟᱲᱮᱭᱟᱜᱼᱟ ᱯᱮ, ᱥᱮᱭᱟᱨ ᱫᱟᱲᱮᱭᱟᱜᱼᱟ ᱯᱮ, ᱟᱨ ᱥᱟᱵᱥᱠᱨᱟᱭᱤᱵ ᱠᱟᱜ ᱛᱟᱵᱚᱱ ᱯᱮ᱾ ᱥᱟᱵᱥᱠᱨᱟᱭᱤᱵ ᱞᱮᱠᱷᱟᱡ ᱯᱮ ᱟᱞᱮᱭᱟᱜ ᱠᱮᱴᱮᱡ ᱯᱟᱹᱛᱭᱟᱹᱣ ᱫᱟᱲᱮ ᱢᱮᱱᱟᱜᱼᱟ, 1%, 2% ᱦᱚᱞᱮᱣ ᱟᱯᱮᱭᱟᱜ ᱡᱤᱭᱚᱱ ᱨᱮᱭᱟᱜ ᱛᱟᱲᱟᱢ ᱰᱟᱦᱟᱨ ᱥᱚᱦᱚᱡᱚᱜ ᱛᱟᱯᱮᱭᱟ, ᱵᱟᱝᱠᱷᱟᱡ ᱢᱚᱨᱟᱞ ᱵᱷᱮᱞᱩ ᱱᱚᱣᱟ ᱵᱚᱦᱚᱜ ᱨᱮ ᱠᱟᱹᱴᱤᱡ ᱪᱩᱞᱩᱝ ᱦᱚᱞᱮᱣ ᱤᱱᱠᱨᱤᱡᱚᱜ ᱛᱟᱯᱮᱭᱟ᱾ ᱪᱚᱞᱚ ᱛᱟᱦᱞᱮ ᱴᱚᱯᱤᱠ ᱨᱮᱵᱚᱱ ᱦᱮᱡ ᱞᱮᱱᱟ᱾ ᱜᱟᱛᱮ ᱠᱚ, ᱴᱚᱯᱤᱠ ᱫᱚ ᱠᱷᱩᱵ ᱥᱤᱢᱯᱤᱞ ᱢᱤᱫᱴᱟᱝ ᱠᱟᱹᱦᱱᱤ ᱠᱟᱱᱟ᱾ ᱱᱚᱣᱟ ᱠᱟᱹᱦᱱᱤ ᱫᱚ ᱢᱤᱫᱴᱟᱝ ᱪᱟᱹᱥᱤ ᱟᱨ ᱢᱤᱫᱴᱟᱝ ᱟᱡ ᱵᱟᱹᱦᱩ ᱟᱨ ᱵᱟᱨᱭᱟ ᱜᱤᱫᱽᱨᱟᱹ ᱢᱤᱫᱴᱟᱝ ᱟᱹᱛᱩ ᱨᱮᱠᱤᱱ ᱛᱟᱦᱮᱱ ᱛᱟᱦᱮᱱ, ᱠᱷᱩᱵ ᱠᱷᱩᱥᱤ ᱨᱟᱹᱥᱠᱟᱹ ᱛᱮᱜᱮ ᱠᱤᱱ ᱛᱟᱦᱮᱱ ᱛᱟᱦᱮᱱ᱾ ᱮᱵᱟᱨ ᱩᱱᱤ ᱪᱟᱹᱥᱤ ᱵᱷᱟᱭᱟᱜ ᱫᱚ ᱥᱚᱵ ᱥᱚᱢᱚᱭ ᱠᱷᱩᱵ ᱞᱚᱜᱚᱱ ᱛᱮ ᱠᱤᱥᱟᱹᱬ ᱨᱮᱭᱟᱜ ᱡᱟᱦᱟᱸ ᱢᱟᱱᱚᱥᱤᱠᱚᱛᱟ, ᱚᱱᱟ ᱨᱮᱭᱟᱜ ᱤᱪᱪᱷᱟᱹ ᱛᱟᱦᱮᱸ ᱠᱟᱱ ᱛᱟᱭᱟ᱾ ᱮᱵᱟᱨ ᱟᱠᱚ ᱚᱲᱟᱜ ᱨᱮ ᱜᱟᱛᱮ ᱠᱚ ᱢᱤᱫᱴᱟᱝ ᱥᱤᱢ ᱥᱟᱺᱰᱤ ᱥᱮ ᱮᱸᱜᱟᱭ ᱛᱟᱦᱮᱸ ᱠᱟᱱᱟ, ᱮᱸᱜᱟ ᱡᱟᱦᱟᱸᱭ ᱵᱤᱞᱤ ᱛᱟᱦᱮᱸᱫ, ᱫᱤᱱ ᱢᱤᱫᱴᱟᱝ ᱠᱟᱛᱮᱫ ᱮ ᱵᱤᱞᱤ ᱛᱟᱦᱮᱸᱫ᱾ ᱢᱮᱱᱠᱷᱟᱡ ᱩᱱᱤ ᱫᱚ ᱥᱟᱫᱷᱟᱨᱚᱱ ᱫᱚ ᱵᱟᱭ ᱵᱤᱞᱤ ᱛᱟᱦᱮᱸᱫ ᱜᱟᱛᱮ ᱠᱚ, ᱥᱳᱱᱟᱞᱤ ᱠᱟᱞᱟᱨ ᱮ ᱵᱤᱞᱤ ᱛᱟᱦᱮᱸᱫ᱾ ᱛᱚ ᱥᱳᱱᱟᱞᱤ ᱠᱟᱞᱟᱨ ᱵᱤᱞᱤ ᱛᱟᱦᱮᱸᱫ ᱫᱤᱱ ᱢᱤᱫᱴᱟᱝ ᱠᱟᱛᱮᱫ᱾ ᱮᱵᱟᱨ ᱩᱱᱤ ᱦᱚᱲᱟᱜ ᱢᱟᱱᱚᱥᱤᱠᱚᱛᱟ ᱛᱟᱦᱮᱸ ᱠᱟᱱ ᱛᱟᱭᱟ ᱠᱷᱩᱵ ᱥᱯᱤᱰ ᱛᱤᱧ ᱠᱤᱥᱟᱹᱬᱚᱜᱼᱟ᱾ ᱮᱵᱟᱨ ᱩᱱᱤ ᱫᱤᱱ ᱢᱤᱫᱴᱟᱝ ᱠᱟᱛᱮ ᱡᱚᱠᱷᱚᱱᱮ ᱵᱤᱞᱤᱭᱟ, ᱩᱱᱤ ᱚᱱᱟᱛᱮ ᱵᱟᱝ ᱥᱚᱱᱛᱩᱥᱴᱚ ᱠᱟᱛᱮ ᱩᱱᱤ ᱰᱤᱥᱟᱭᱤᱰ ᱠᱮᱜᱼᱟᱭ ᱢᱤᱫ ᱥᱚᱢᱚᱭ ᱡᱮ ᱢᱤᱫ ᱫᱷᱟᱣ ᱨᱮ ᱱᱩᱭ ᱡᱟᱭ ᱵᱤᱞᱤᱭᱮᱜᱼᱟ ᱚᱱᱟᱜᱮ ᱰᱷᱮᱨ ᱧᱚᱜ ᱤᱧ ᱩᱰᱩᱠᱟ, ᱰᱷᱮᱨ ᱧᱚᱜ ᱩᱰᱩᱠ ᱠᱟᱛᱮ ᱟᱫᱚ ᱚᱱᱟ ᱵᱟᱡᱟᱨ ᱨᱮ ᱟᱹᱠᱷᱨᱤᱧ ᱠᱟᱛᱮ ᱤᱧ ᱢᱟᱨᱟᱝ ᱦᱚᱲᱚᱜᱼᱟ᱾ ᱮᱵᱟᱨ ᱰᱤᱥᱟᱭᱤᱰ ᱠᱮᱜᱼᱟ ᱯᱷᱟᱭᱱᱟᱞᱤ ᱡᱮ ᱩᱱᱤᱭᱟᱜ ᱞᱟᱡ ᱵᱷᱤᱛᱤᱨ ᱨᱮ ᱡᱟ ᱵᱤᱞᱤ ᱢᱮᱱᱟᱜᱼᱟ ᱚᱱᱟ ᱩᱰᱩᱠ ᱠᱟᱛᱮ ᱤᱧᱤᱧ ᱟᱹᱠᱷᱨᱤᱧ ᱠᱟᱛᱮᱧ ᱢᱟᱨᱟᱝ ᱦᱚᱲᱚᱜᱼᱟ᱾ ᱮᱵᱟᱨ ᱡᱷᱚᱛᱚ ᱦᱚᱲ, ᱯᱩᱱ ᱦᱚᱲ ᱟᱠᱚ ᱥᱚᱦᱚᱢᱚᱛᱤ ᱠᱟᱛᱮ ᱮᱵᱟᱨ ᱠᱚ ᱰᱤᱥᱟᱭᱤᱰ ᱠᱮᱜᱼᱟ ᱡᱮ ᱱᱩᱭ ᱫᱚᱵᱚᱱ ᱜᱚᱡ ᱮᱛᱮ ᱞᱟᱡ ᱠᱷᱚᱡ ᱵᱚᱱ ᱩᱰᱩᱠ ᱛᱟᱭᱟ᱾ ᱚᱱᱟ ᱠᱟᱛᱷᱟ ᱢᱚᱛᱚ ᱯᱚᱨᱮᱨ ᱫᱤᱱ ᱡᱷᱚᱛᱚ ᱦᱚᱲ ᱠᱚ ᱢᱤᱫ ᱴᱷᱮᱡ ᱮᱱᱛᱮ ᱥᱤᱢ ᱠᱚ ᱜᱚᱡ ᱠᱮᱫᱮᱭᱟ᱾ ᱥᱤᱢ ᱜᱚᱡ ᱠᱟᱛᱮ ᱡᱚᱠᱷᱚᱱ ᱞᱟᱡ ᱠᱚ ᱜᱮᱫ ᱠᱮᱫ ᱛᱟᱭᱟ, ᱜᱟᱛᱮ ᱠᱚ, ᱢᱤᱫᱴᱟᱝ ᱦᱚᱸ ᱵᱤᱞᱤ ᱵᱟᱠᱚ ᱧᱟᱢ ᱞᱮᱜᱼᱟ᱾ ᱮᱵᱟᱨ ᱥᱤᱢ ᱦᱚᱸᱭ ᱜᱚᱡ ᱮᱱᱟ, ᱪᱷᱚᱴᱯᱚᱴ ᱠᱟᱛᱮ ᱢᱟᱭᱟᱢ ᱜᱚᱴᱟ ᱯᱟᱥᱱᱟᱣ ᱮᱱᱟ, ᱜᱚᱡ ᱮᱱᱟᱭ᱾ ᱮᱵᱟᱨ ᱡᱟᱦᱟᱸ ᱢᱤᱫᱴᱟᱝ ᱠᱟᱛᱮ ᱵᱤᱞᱤ ᱧᱟᱢᱮᱫ ᱛᱟᱦᱮᱸᱫ, ᱚᱱᱟ ᱦᱚᱸ ᱜᱟᱛᱮ ᱠᱚ ᱩᱱᱤ ᱫᱚ ᱵᱟᱭ ᱧᱟᱢ ᱞᱮᱜᱼᱟ᱾ ᱱᱚᱣᱟ ᱫᱚ ᱟᱵᱚ ᱠᱷᱩᱵ ᱯᱨᱚᱪᱚᱞᱤᱛᱚ ᱥᱮ ᱠᱷᱩᱵ ᱢᱟᱱᱮ ᱯᱚᱨᱤᱪᱤᱛᱚ ᱢᱤᱫᱴᱟᱝ ᱜᱚᱞᱯᱚ ᱠᱟᱱᱟ᱾ ᱛᱚ ᱥᱟᱱᱟᱢ ᱦᱚᱲ ᱜᱮᱯᱮ ᱟᱸᱡᱚᱢ ᱟᱠᱟᱜᱼᱟ ᱟᱨ ᱤᱧ ᱦᱚᱸᱧ ᱨᱤᱯᱤᱴ ᱟᱫ ᱵᱚᱱᱟ᱾ ᱜᱟᱛᱮ ᱠᱚ, ᱱᱚᱰᱮ ᱠᱷᱚᱡ ᱠᱤᱱᱛᱩ ᱢᱚᱨᱟᱞ ᱵᱷᱮᱞᱩ ᱵᱚᱱ ᱧᱟᱢ ᱫᱟᱲᱮᱭᱟᱜᱼᱟ᱾ ᱟᱵᱚ ᱡᱤᱵᱚᱱ ᱨᱮ ᱢᱟᱱᱮ ᱞᱚᱵᱷ ᱦᱚᱸ ᱢᱤᱫᱴᱟᱝ ᱥᱚᱝᱵᱚᱨᱚᱱ ᱫᱚᱦᱚ ᱦᱩᱭᱩᱜ ᱛᱟᱵᱚᱱᱟ, ᱮᱠ᱾ ᱫᱤᱛᱤᱭᱚ ᱱᱚᱢᱵᱚᱨ, ᱟᱨ ᱵᱷᱚᱜᱚᱵᱟᱱ ᱡᱟᱦᱟᱸᱭ ᱮᱢᱟ ᱵᱚᱱ ᱠᱟᱱᱟ, ᱚᱱᱟᱜᱮ ᱠᱤᱱᱛᱩ ᱦᱟᱹᱥᱤ ᱠᱷᱩᱥᱤ ᱠᱟᱛᱮᱫ ᱟᱵᱚ ᱦᱟᱛᱟᱣ ᱫᱚᱨᱠᱟᱨ᱾ ᱟᱵᱚ ᱡᱩᱫᱤ ᱡᱚᱞᱫᱵᱟᱡᱤ ᱠᱟᱛᱮᱫ, ᱡᱩᱫᱤ ᱠᱷᱩᱵ ᱞᱚᱜᱚᱱ ᱥᱟᱺᱦᱤᱡ ᱛᱮ ᱡᱩᱫᱤ ᱡᱟᱦᱟᱸ ᱠᱤᱪᱷᱩ ᱟᱵᱚ ᱮᱪᱤᱵᱷ ᱥᱟᱱᱟ ᱵᱚᱱᱟ, ᱛᱟᱦᱚᱞᱮ ᱱᱚᱜᱼᱚ ᱱᱚᱝᱠᱟ ᱢᱟᱱᱮ ᱟᱵᱚ ᱢᱟᱱᱮ ᱠᱤᱥᱟᱹᱬ ᱦᱚᱲᱟᱜ ᱢᱟᱱᱚᱥᱤᱠᱚᱛᱟ ᱠᱷᱚᱡ ᱰᱟᱭᱨᱮᱠᱴ ᱨᱮᱸᱜᱮᱡ ᱦᱚᱸᱵᱚᱱ ᱟᱬᱜᱚ ᱫᱟᱲᱮᱭᱟᱜᱼᱟ᱾ ᱟᱨ ᱜᱟᱛᱮ ᱠᱚ, ᱵᱩᱫᱽᱫᱷᱤ ᱫᱤᱥᱟᱹ ᱟᱵᱚᱣᱟᱜ ᱱᱚᱣᱟ ᱵᱨᱮᱱ ᱨᱮ ᱱᱚᱜᱼᱚᱭ ᱵᱩᱫᱽᱫᱷᱤ ᱡᱮᱵᱚᱱ ᱠᱷᱟᱹᱲᱮᱜᱼᱟ, ᱚᱱᱟ ᱦᱚᱸ ᱜᱟᱛᱮ ᱠᱚ ᱢᱤᱫᱴᱟᱝ ᱥᱚᱢᱯᱚᱫ ᱠᱟᱱ ᱛᱟᱵᱚᱱᱟ᱾ ᱚᱱᱟ ᱠᱷᱟᱹᱛᱤᱨ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱡ ᱥᱟᱱᱟᱢ ᱚᱰᱤᱭᱮᱱᱥ, ᱥᱟᱱᱟᱢ ᱯᱟᱹᱴᱷᱩᱣᱟᱹ ᱜᱤᱫᱽᱨᱟᱹ, ᱥᱟᱱᱟᱢ ᱱᱮᱜᱮᱴᱤᱵᱷᱤᱴᱤ ᱦᱚᱲ, ᱥᱟᱱᱟᱢ ᱫᱩᱱᱤᱭᱟᱹ ᱫᱷᱟᱹᱨᱛᱤ ᱨᱮᱱ ᱥᱟᱱᱟᱢ ᱟᱵᱚ ᱠᱷᱮᱨᱣᱟᱞ ᱵᱚᱝᱥᱚ ᱴᱷᱮᱡ ᱱᱚᱣᱟ ᱜᱮ ᱢᱤᱫᱴᱟᱝ ᱵᱟᱨᱛᱟ ᱟᱯᱮ ᱴᱷᱮᱡ ᱮ ᱯᱟᱥᱱᱟᱣᱮᱜᱼᱟ ᱡᱮ ᱟᱵᱚᱣᱟᱜ ᱵᱤᱪᱟᱨ ᱫᱷᱟᱨᱟᱛᱮ ᱢᱟᱨᱟᱝᱚᱜ ᱛᱟᱵᱚᱱ ᱯᱮ᱾ ᱴᱟᱠᱟ ᱯᱩᱭᱥᱟᱹ ᱱᱚᱣᱟ ᱫᱚ ᱵᱤᱪᱟᱨ ᱫᱷᱟᱨᱟ ᱵᱚᱱ ᱵᱚᱫᱚᱞ ᱞᱮᱠᱷᱟᱡ ᱜᱮ ᱢᱟᱱᱮ ᱚᱴᱳᱢᱮᱴᱤᱠ ᱦᱤᱡᱩᱜ ᱛᱟᱵᱚᱱᱟ᱾ ᱱᱚᱣᱟ ᱠᱚᱱᱥᱮᱯᱴ ᱟᱯᱮ ᱵᱷᱤᱛᱤᱨ ᱨᱮ ᱫᱚᱦᱚ ᱠᱟᱜ ᱛᱟᱵᱚᱱ ᱯᱮ᱾ ᱟᱨ ᱟᱵᱚᱨᱮᱱ ᱡᱟᱦᱟᱸᱭ ᱯᱚᱯᱚᱝᱲᱟ ᱥᱮ ᱜᱤᱫᱽᱨᱟᱹ ᱯᱤᱫᱽᱨᱟᱹ, ᱱᱩᱠᱩ ᱦᱚᱸ ᱠᱤᱱᱛᱩ ᱢᱚᱨᱟᱞ ᱵᱷᱮᱞᱩ ᱠᱷᱟᱹᱲ ᱟᱠᱚ ᱛᱟᱵᱚᱱ ᱯᱮ ᱜᱟᱛᱮ ᱠᱚ᱾ ᱵᱟᱝᱠᱷᱟᱡ ᱩᱱᱠᱩᱣᱟᱜ ᱯᱟᱹᱪᱷᱞᱟᱹ ᱨᱮ ᱡᱩᱫᱤ ᱟᱢ 1 ᱠᱳᱴᱤ ᱴᱟᱠᱟ ᱟᱢᱮᱢ ᱫᱚᱦᱚ ᱦᱚᱴᱚ ᱠᱟᱜᱼᱟ, 1 ᱠᱳᱴᱤ ᱴᱟᱠᱟ ᱯᱷᱩᱴᱟᱹᱣ ᱛᱮᱫᱚ ᱠᱤᱱᱛᱩ ᱜᱟᱛᱮ ᱠᱚ 1 ᱵᱚᱪᱷᱚᱨ ᱦᱚᱸ ᱥᱚᱢᱚᱭ ᱵᱟᱝ ᱞᱟᱜᱟᱜ ᱛᱟᱭᱟ᱾ ᱡᱩᱫᱤ ᱩᱱᱤᱭᱟᱜ ᱵᱤᱪᱟᱨ ᱫᱷᱟᱨᱟ ᱨᱮ, ᱵᱩᱫᱽᱫᱷᱤ ᱨᱮ, ᱜᱮᱭᱟᱱ ᱨᱮ ᱡᱩᱫᱤ 1 ᱠᱳᱴᱤ ᱴᱟᱠᱟ ᱨᱮᱭᱟᱜ ᱥᱚᱢᱯᱚᱫ ᱮᱢ ᱵᱮᱱᱟᱣ ᱫᱟᱲᱮᱭᱟᱜᱼᱟ, ᱩᱱᱤ ᱡᱤᱨᱳ ᱠᱷᱚᱡ ᱦᱚᱸᱭ ᱦᱤᱨᱳ ᱫᱟᱲᱮᱭᱟᱜᱼᱟ᱾ ᱱᱚᱣᱟ ᱠᱚᱱᱥᱮᱯᱴ ᱟᱵᱚ ᱵᱩᱡᱷᱟᱹᱣ ᱨᱮᱭᱟᱜ ᱪᱮᱥᱴᱟᱭ ᱛᱟᱵᱚᱱ ᱯᱮ᱾ ᱟᱨ ᱢᱮᱦᱱᱚᱛ ᱵᱟ ᱯᱚᱨᱤᱥᱨᱚᱢ ᱠᱟᱛᱮᱫ ᱟᱵᱚ ᱪᱮᱛᱟᱱ ᱥᱮᱫ ᱨᱟᱠᱟᱵ ᱨᱮᱭᱟᱜ ᱪᱮᱥᱴᱟᱭ ᱛᱟᱵᱚᱱ ᱯᱮ᱾ ᱠᱷᱩᱵ ᱞᱚᱜᱚᱱ ᱡᱩᱫᱤ ᱟᱵᱚ ᱠᱤᱥᱟᱹᱬ ᱨᱮᱭᱟᱜ ᱵᱚᱱ ᱪᱮᱥᱴᱟᱭᱟ, ᱚᱱᱟ ᱨᱮᱫᱚ ᱦᱤᱛᱮ ᱵᱤᱯᱚᱨᱤᱛ ᱟᱵᱚ ᱥᱟᱞᱟᱜ ᱜᱷᱚᱴᱚᱱᱟ ᱜᱷᱚᱴᱟᱣ ᱦᱩᱭ ᱫᱟᱲᱮᱭᱟᱜᱼᱟ᱾ ᱡᱟᱦᱟᱸ ᱱᱚᱣᱟ ᱜᱚᱞᱯᱚ ᱛᱟᱞᱟ ᱛᱮᱵᱚᱱ ᱵᱟᱲᱟᱭ ᱧᱟᱢ ᱠᱮᱜᱼᱟ ᱡᱮ ᱢᱤᱫᱴᱟᱝ ᱠᱟᱛᱮᱫ ᱩᱱᱤ ᱵᱤᱞᱤᱭ ᱧᱟᱢ ᱛᱟᱦᱮᱸᱫ, ᱚᱱᱟᱛᱮ ᱟᱡᱟᱜ ᱥᱚᱝᱥᱟᱨ ᱴᱷᱤᱠ ᱴᱷᱟᱠ ᱪᱟᱞᱟᱜ ᱛᱟᱦᱮᱸᱫ, ᱢᱮᱱᱠᱷᱟᱱ ᱩᱱᱤ ᱞᱚᱵᱽ ᱞᱟᱞᱚᱥᱟ ᱠᱷᱟᱹᱛᱤᱨ, ᱡᱟᱛᱮ ᱠᱷᱩᱵ ᱞᱚᱜᱚᱱ ᱛᱮ ᱠᱤᱥᱟᱹᱬ ᱥᱟᱱᱟᱭᱮ ᱠᱷᱟᱹᱛᱤᱨ, ᱟᱡᱤᱡ ᱡᱟᱦᱟᱸᱭ ᱯᱨᱤᱭᱚ ᱥᱮ ᱟᱡᱤᱡ ᱡᱟᱦᱟᱸᱭ ᱥᱚᱱᱟ ᱨᱤᱱᱤᱡ ᱢᱤᱫᱴᱟᱝ ᱥᱤᱢ ᱮᱸᱜᱟᱭ ᱛᱟᱦᱮᱸ ᱠᱟᱱᱟ, ᱩᱱᱤ ᱦᱚᱸᱭ ᱜᱚᱡ ᱠᱮᱫᱮᱭᱟ᱾ ᱛᱟᱦᱞᱮ ᱟᱵᱚᱣᱟᱜ ᱱᱚᱣᱟ ᱵᱤᱪᱟᱨ ᱫᱷᱟᱨᱟ ᱵᱚᱫᱚᱞ ᱛᱟᱵᱚᱱ ᱯᱮ ᱟᱨ ᱟᱵᱚ ᱯᱚᱨᱤᱥᱨᱚᱢ ᱠᱟᱛᱮᱫ ᱢᱟᱲᱟᱝ ᱥᱮᱫ ᱪᱟᱞᱟᱣ ᱨᱮᱭᱟᱜ ᱪᱮᱥᱴᱟᱭ ᱛᱟᱵᱚᱱ ᱯᱮ᱾ ᱜᱟᱛᱮ ᱠᱚ, ᱥᱚᱨᱴᱠᱟᱴ ᱵᱚᱞᱮ ᱠᱳᱱᱳ ᱡᱤᱱᱤᱥ ᱵᱟᱝ ᱦᱩᱭᱩᱜᱼᱟ᱾ ᱥᱚᱨᱴᱠᱟᱴ ᱛᱮ ᱡᱩᱫᱤ ᱟᱢᱮᱢ, ᱡᱮᱢᱚᱱᱮᱢ ᱥᱚᱨᱴᱠᱟᱴ ᱛᱮᱢ ᱨᱟᱠᱟᱵᱼᱟ, ᱚᱱᱠᱟ ᱥᱚᱨᱴᱠᱟᱴ ᱛᱮ ᱩᱱᱟᱹᱜ ᱞᱚᱜᱚᱱ ᱜᱮ ᱟᱢ ᱞᱟᱛᱟᱨ ᱥᱮᱫ ᱮᱢ ᱟᱬᱜᱚ ᱫᱟᱲᱮᱭᱟᱜᱼᱟ ᱜᱟᱛᱮ ᱠᱚ᱾ ᱚᱱᱟ ᱠᱷᱟᱹᱛᱤᱨ ᱥᱟᱱᱟᱢ ᱚᱰᱤᱭᱮᱱᱥ, ᱥᱟᱱᱟᱢ ᱦᱚᱲ ᱠᱚᱴᱷᱮᱡ ᱜᱮ ᱱᱚᱣᱟ ᱢᱤᱫᱴᱟᱝ ᱵᱟᱨᱛᱟ, ᱯᱚᱨᱤᱥᱨᱚᱢ ᱛᱟᱵᱚᱱ ᱯᱮ ᱟᱨ ᱞᱟᱦᱟᱜ ᱛᱟᱵᱚᱱ ᱯᱮ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ᱾ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱮᱵᱟᱨ ᱪᱮᱫ ᱞᱮᱠᱟ ᱯᱮ ᱵᱩᱡᱷᱟᱹᱣ ᱠᱮᱜᱼᱟ, ᱟᱞᱮ ᱵᱟᱞᱮ ᱵᱩᱡᱷᱟᱹᱣ ᱞᱮᱜᱼᱟ᱾ ᱡᱩᱫᱤ ᱱᱚᱝᱠᱟᱱᱟᱜ ᱯᱚᱡᱮᱴᱤᱵᱷ ᱠᱚᱱᱴᱮᱱᱴ ᱡᱩᱫᱤ ᱡᱟᱦᱟᱸᱭ ᱧᱟᱢ ᱥᱟᱱᱟ ᱵᱚᱱᱟ, ᱛᱟᱦᱚᱞᱮ ᱱᱚᱣᱟ ᱟᱢᱜᱮ ᱟᱢᱤᱡ ᱵᱟᱭᱨᱤ ᱤᱭᱩᱴᱩᱵᱽ ᱪᱮᱱᱮᱞ ᱯᱮ ᱥᱟᱵᱥᱠᱨᱟᱭᱤᱵ ᱫᱟᱲᱮᱭᱟᱜᱼᱟ᱾ ᱟᱨ ᱡᱩᱫᱤ ᱵᱷᱟᱹᱜᱤ ᱯᱮ ᱵᱩᱡᱷᱟᱹᱣᱟ, ᱢᱤᱫᱴᱟᱝ ᱞᱟᱭᱤᱠ, ᱠᱚᱢᱮᱱᱴ, ᱥᱮᱭᱟᱨ ᱠᱟᱛᱮᱫ ᱮᱴᱟᱜ ᱦᱚᱲ ᱱᱚᱣᱟ ᱤᱭᱩᱴᱩᱵᱽ ᱪᱮᱱᱮᱞ ᱨᱮᱭᱟᱜ ᱞᱤᱝᱠ ᱯᱟᱴᱷᱟᱣ ᱠᱟᱛᱮᱫ ᱮᱴᱟᱜ ᱦᱚᱲ ᱦᱚᱸ ᱧᱮᱞ ᱞᱟᱹᱜᱤᱫ ᱫᱟᱣ ᱯᱮ ᱮᱢ ᱫᱟᱲᱮᱭᱟᱠᱚᱣᱟ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ ᱮᱢ ᱠᱟᱛᱮᱫ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫᱚᱜ ᱠᱟᱱᱟ᱾ ᱛᱚ ᱧᱟᱯᱟᱢ ᱟᱵᱚᱱ ᱱᱮᱠᱥᱴ ᱵᱷᱤᱰᱤᱭᱳ ᱨᱮ, ᱱᱮᱠᱥᱴ ᱮᱱᱟᱨᱡᱤ ᱟᱛᱮᱫ, ᱱᱮᱠᱥᱴ ᱠᱟᱹᱦᱱᱤ ᱟᱛᱮᱫ᱾ ᱟᱨ ᱠᱟᱹᱦᱱᱤ ᱢᱩᱪᱟᱹᱫ ᱢᱟᱲᱟᱝ ᱨᱮ ᱡᱟᱦᱟᱸ ᱠᱟᱛᱷᱟ, ᱢᱤᱫᱴᱟᱝ ᱠᱟᱛᱷᱟ ᱟᱞᱮ ᱵᱟᱨ ᱵᱟᱨ ᱞᱮ ᱞᱟᱹᱭᱟ, ᱱᱚᱣᱟ ᱫᱩᱱᱤᱭᱟᱹ ᱫᱷᱟᱹᱨᱛᱤ ᱨᱮᱱ ᱥᱟᱱᱟᱢ ᱢᱟᱹᱱᱢᱤ ᱠᱷᱩᱥᱤ ᱨᱟᱹᱥᱠᱟᱹ ᱨᱮᱠᱚ ᱛᱟᱦᱮᱱ ᱢᱟ, ᱥᱟᱶᱛᱮ ᱟᱵᱚ ᱦᱚᱸ ᱠᱷᱩᱥᱤ ᱵᱚᱱ ᱛᱟᱦᱮᱱ ᱢᱟ᱾ ᱟᱵᱚ ᱵᱚᱱ ᱠᱷᱩᱥᱤ ᱞᱮᱱᱠᱷᱟᱡ ᱢᱟᱨᱟᱝ ᱵᱩᱨᱩ ᱡᱟᱦᱮᱨ ᱟᱭᱳ ᱟᱵᱚᱣᱟᱜ ᱧᱮᱞᱛᱮ ᱟᱡ ᱦᱚᱸ ᱠᱷᱩᱥᱤᱭ ᱛᱟᱦᱮᱱᱟ᱾ ᱟᱨ ᱦᱮᱞᱯᱤᱝ ᱢᱟᱱᱚᱥᱤᱠᱚᱛᱟ ᱜᱟᱛᱮ ᱠᱚ, ᱚᱱᱟ ᱫᱚ ᱡᱤᱵᱚᱱ ᱨᱮ ᱯᱩᱨᱟᱹ ᱢᱤᱫᱴᱟᱝ ᱦᱮᱵᱤᱴ ᱞᱮᱠᱟ ᱯᱚᱨᱤᱱᱚᱛᱚᱭ ᱛᱟᱵᱚᱱ ᱯᱮ᱾ ᱠᱟᱨᱚᱱ ᱦᱮᱞᱯᱤᱝ ᱢᱟᱱᱚᱥᱤᱠᱚᱛᱟ ᱛᱟᱞᱟ ᱛᱮᱜᱮ ᱟᱵᱚᱣᱟᱜ ᱡᱮᱢᱚᱱ ᱵᱷᱟᱹᱜᱤ ᱵᱚᱱ ᱠᱚᱨᱟᱣ ᱫᱟᱲᱮᱭᱟᱜᱼᱟ, ᱚᱱᱠᱟᱜᱮ ᱟᱵᱚᱨᱮᱱ ᱥᱚᱢᱟᱡᱽ ᱨᱮᱱ ᱦᱚᱲᱟᱜ ᱦᱚᱸ ᱵᱷᱟᱹᱜᱤ ᱵᱚᱱ ᱠᱚᱨᱟᱣ ᱫᱟᱲᱮᱭᱟᱜᱼᱟ᱾ ᱮᱵᱟᱨ ᱱᱚᱜᱼᱚ ᱱᱚᱝᱠᱟ ᱢᱟᱱᱚᱥᱤᱠᱚᱛᱟ ᱡᱩᱫᱤ ᱢᱤᱫᱴᱟᱝ ᱟᱹᱛᱩ ᱨᱮ ᱦᱤᱡᱩᱜᱼᱟ, ᱛᱟᱦᱚᱞᱮ ᱥᱟᱱᱟᱢ ᱟᱹᱛᱩ ᱡᱟᱠᱟᱛ ᱜᱮ ᱵᱷᱟᱹᱜᱤ ᱦᱩᱭᱩᱜᱼᱟ᱾ ᱢᱟ ᱮᱱᱠᱷᱟᱱ ᱱᱚᱣᱟ ᱠᱟᱛᱷᱟ ᱞᱟᱹᱭ ᱠᱟᱛᱮᱫ ᱫᱩᱱᱤᱭᱟᱹ ᱫᱷᱟᱹᱨᱛᱤ ᱨᱮᱱ ᱥᱟᱱᱟᱢ ᱢᱟᱹᱱᱢᱤ ᱠᱷᱩᱥᱤ ᱨᱟᱹᱥᱠᱟᱹ ᱛᱮᱠᱚ ᱛᱟᱦᱮᱱ ᱢᱟ᱾ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫᱚᱜ ᱠᱟᱱᱟ᱾ ᱡᱚᱦᱟᱨ᱾